ᱥᱳ ᱜᱟᱛᱮ ᱠᱚ, ᱱᱤᱭᱟᱹ ᱵᱷᱤᱰᱤᱭᱳ ᱥᱮᱨᱚᱠᱚᱢ ᱢᱩᱪᱟᱹᱫ ᱦᱩᱭ ᱞᱮᱱᱟ, ᱟᱹᱰᱤ ᱨᱳᱢᱟᱱᱴᱤᱠ ᱟᱨ ᱵᱟᱹᱲᱤᱭᱟ ᱥᱮᱨᱮᱧ ᱢᱮᱱᱟᱜᱼᱟ, ᱳᱠᱮ᱾ ᱛᱚ ᱡᱟᱦᱟᱸᱭ ᱠᱤᱱ ᱥᱮᱨᱮᱧ ᱠᱟᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱮ ᱥᱟᱵ ᱥᱟᱯᱲᱟᱣ ᱠᱟᱫᱟ ᱩᱱᱤ ᱠᱟᱱᱟᱭ ᱡᱩᱭᱮᱞ ᱟᱨ ᱥᱚᱯᱱᱟ ᱥᱴᱩᱰᱤᱭᱳ ᱨᱮ, ᱳᱠᱮ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱥᱮᱨᱮᱧ ᱚᱞ ᱠᱟᱛᱮ ᱩᱱᱤ ᱵᱟᱹᱲᱤᱡ ᱨᱳᱢᱟᱱᱴᱤᱠ ᱫᱚ, ᱛᱚ ᱩᱱᱤ ᱠᱟᱱ ᱛᱟᱵᱚᱱᱟᱭ ᱥᱤᱥᱤᱨ ᱡᱷᱟᱹᱞᱤ ᱯᱨᱚᱫᱤᱯ ᱥᱚᱨᱮᱱ, ᱳᱠᱮ᱾ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱯᱨᱚᱰᱭᱩᱥᱟᱨ ᱡᱚ ᱵᱷᱤ ᱯᱚᱭᱥᱟ ᱠᱷᱚᱨᱪᱟ, ᱚᱱᱮ ᱠᱷᱚᱨᱪᱟ ᱠᱟᱫᱟ ᱩᱱᱤ ᱠᱟᱱ ᱛᱟᱵᱚᱱᱟᱭ ᱞᱳᱠᱮᱥ ᱢᱩᱨᱢᱩ, ᱳᱠᱮ᱾ ᱥᱳ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱴᱳᱨᱤ ᱰᱟᱭᱨᱮᱠᱴᱚᱨ ᱠᱟᱫ ᱩᱱᱤ ᱠᱟᱱ ᱛᱟᱵᱚᱱᱟᱭ ᱥᱩᱵᱚᱨᱱᱟᱛᱷ ᱥᱚᱨᱮᱱ, ᱟᱨ ᱦᱤᱨᱳ ᱞᱮᱠᱟᱛᱮ ᱧᱮᱞ ᱠᱟᱱᱟ ᱢᱤᱞᱚᱱ ᱦᱟᱸᱥᱫᱟ ᱟᱨ ᱥᱚᱪᱤᱛᱟ ᱥᱚᱨᱮᱱ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱠᱮᱢᱮᱨᱟ ᱠᱟᱱᱟ ᱩᱱᱤ ᱠᱟᱱ ᱛᱟᱵᱚᱱᱟ ᱥᱩᱵᱚᱨᱱᱟᱛᱷ ᱥᱚᱨᱮᱱ, ᱟᱨ ᱮᱰᱤᱴ ᱠᱟᱫ ᱛᱟᱵᱚᱱᱟ ᱥᱩᱵᱚᱨᱱᱟᱛᱷ ᱥᱚᱨᱮᱱ ᱜᱮ᱾ ᱠᱟᱹᱢᱨᱩ ᱜᱩᱨᱩ ᱞᱟᱹᱭ ᱢᱮ ᱦᱳ, ᱰᱟᱺᱜᱩᱣᱟᱹ ᱠᱚᱲᱟ ᱫᱚ ᱪᱷᱟᱹᱰᱣᱤ ᱠᱩᱲᱤ ᱨᱮ ᱪᱟᱠᱩ ᱡᱷᱟᱹᱞᱤ ᱠᱟ᱾ ᱵᱟᱝ ᱫᱚ ᱰᱟᱺᱜᱩᱣᱟᱹ ᱠᱩᱲᱤ ᱠᱚ ᱠᱚᱢᱮᱱ, ᱵᱟᱝ ᱫᱚ ᱪᱷᱟᱹᱰᱣᱤ ᱠᱩᱲᱤ ᱠᱚ ᱰᱷᱮᱨᱮᱱ, ᱰᱟᱺᱜᱩᱣᱟᱹ ᱠᱚᱲᱟ ᱪᱷᱟᱹᱰᱣᱤ ᱠᱩᱲᱤ ᱨᱮ ᱫᱤᱱ ᱠᱚ ᱡᱷᱟᱹᱞᱤ ᱠᱟ᱾ ᱤᱧ ᱛᱩᱞ ᱠᱚᱲᱟ ᱠᱩᱲᱤ ᱡᱚᱛᱚ ᱜᱮᱠᱚ ᱡᱩᱨᱤᱭᱟᱱᱟ, ᱤᱧ ᱜᱮ ᱢᱤᱱᱟᱹᱧᱟ ᱜᱚᱲᱚᱢᱵᱟ ᱟᱸᱫᱟᱱ ᱰᱟᱝᱨᱟ, ᱤᱧ ᱜᱮ ᱢᱤᱱᱟᱹᱧᱟ ᱜᱚᱲᱚᱢᱵᱟ ᱰᱟᱺᱜᱩᱣᱟᱹ ᱠᱚᱲᱟ ᱫᱚ᱾ ᱥᱳ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱩᱱᱤ ᱠᱟᱱ ᱛᱟᱵᱚᱱᱟᱭ ᱨᱮᱢᱡᱩᱥ ᱢᱩᱨᱢᱩ, ᱟᱨ ᱥᱮᱨᱮᱧ ᱠᱮ ᱥᱟᱛᱷ ᱡᱟᱦᱟᱸᱭ ᱞᱤᱨᱤᱠᱥ ᱥᱮᱨᱮᱧ ᱚᱞ ᱠᱟᱫ ᱛᱟᱵᱚᱱᱟ ᱩᱱᱤ ᱠᱟᱱ ᱛᱟᱵᱚᱱᱟᱭ ᱨᱮᱢᱡᱩᱥ ᱢᱩᱨᱢᱩ ᱜᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮ ᱥᱟᱛᱷ ᱵᱟᱱᱟᱢ ᱠᱟᱫ ᱛᱟᱵᱚᱱᱟ ᱵᱟᱹᱲᱤᱭᱟ ᱨᱳᱢᱟᱱᱴᱤᱠ ᱫᱚ ᱩᱱᱤ ᱠᱟᱱ ᱛᱟᱵᱚᱱᱟᱭ LXO studio Pakuria, ᱳᱠᱮ᱾ ᱛᱚ ᱦᱤᱨᱳ ᱞᱮᱠᱟᱛᱮ ᱵᱚᱱ ᱧᱮᱞ ᱧᱟᱢᱮᱫ ᱠᱟᱱᱟ ᱩᱱᱠᱤᱱ ᱫᱚ ᱠᱟᱱᱟ ᱠᱤᱱ ᱢᱟᱨᱟᱱᱰᱤ ᱵᱟᱠᱷᱩᱞ ᱟᱨ ᱢᱤᱨᱩ ᱦᱟᱸᱥᱫᱟ, ᱳᱠᱮ᱾ ᱟᱹᱰᱤ ᱛᱮᱫ ᱨᱳᱢᱟᱱᱴᱤᱠ ᱟᱨ ᱵᱟᱹᱲᱤᱭᱟ ᱠᱤᱱ ᱯᱟᱴ ᱠᱟᱫᱟ, ᱠᱚᱢᱮᱰᱤ ᱧᱚᱜ ᱢᱮᱱᱟᱜᱼᱟ, ᱴᱷᱤᱠ ᱜᱮᱭᱟ᱾ ᱛᱚ ᱥᱮᱠᱮᱱᱰ ᱦᱤᱨᱳ ᱦᱮᱱᱟᱜ ᱠᱚᱣᱟ ᱨᱮᱢᱡᱩᱥ ᱟᱨ ᱜᱳᱯᱤᱱᱟᱛᱷ ᱟᱨ ᱡᱳᱛᱤ, ᱳᱠᱮ᱾ ᱛᱚ ᱱᱤᱭᱟᱹ ᱵᱷᱤᱰᱤᱭᱳ ᱡᱚ ᱵᱷᱤ ᱯᱚᱭᱥᱟ ᱠᱷᱚᱨᱪᱟᱭᱮᱱᱟ, ᱠᱷᱚᱨᱪᱟ ᱵᱟᱞᱟ ᱩᱱᱤ ᱠᱟᱱ ᱛᱟᱵᱚᱱᱟᱭ ᱟᱞᱳᱠ ᱢᱩᱨᱢᱩ, ᱟᱨ ᱥᱴᱳᱨᱤ ᱰᱟᱭᱨᱮᱠᱴᱚᱨ ᱠᱟᱫᱟ ᱩᱱᱤ ᱠᱟᱱ ᱛᱟᱵᱚᱱᱟᱭ ᱫᱷᱚᱱᱤ ᱢᱩᱨᱢᱩ, ᱳᱠᱮ᱾ ᱟᱨ ᱥᱤᱱᱮᱢᱟᱴᱳᱜᱨᱟᱯᱷᱟᱨ ᱭᱟᱱᱤ ᱰᱟᱱᱥ ᱱᱤᱝᱠᱟᱹ ᱥᱮ ᱚᱱᱠᱟ ᱞᱟᱹᱭ ᱪᱮᱫ ᱠᱚ ᱜᱨᱩᱯ ᱰᱟᱱᱥ, ᱚᱱᱟ ᱫᱚ ᱠᱟᱱ ᱛᱟᱵᱚᱱᱟ ᱥᱚᱧᱡᱩ ᱦᱮᱢᱵᱨᱚᱢ᱾ ᱟᱨ ᱮᱰᱤᱴ ᱠᱟᱫ ᱛᱟᱵᱚᱱᱟᱭ ᱫᱷᱚᱱᱤ ᱢᱩᱨᱢᱩ, ᱠᱮᱨᱟᱱᱤ ᱥᱴᱩᱰᱤᱭᱳ, ᱫᱷᱟᱨᱟᱢᱟᱯᱩᱨᱟ, ᱳᱠᱮ᱾ ᱥᱳ ᱜᱟᱛᱮ ᱠᱚ, ᱱᱤᱭᱟᱹ ᱠᱤᱱ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱛᱚ ᱦᱚᱸᱜᱼᱚ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱟᱵᱥᱠᱨᱟᱭᱤᱵ ᱛᱟᱵᱚᱱ ᱯᱮ, ᱵᱤᱞᱠᱩᱞ ᱯᱷᱨᱤ ᱵᱷᱤᱰᱤᱭᱳ ᱧᱮᱞ ᱠᱚᱭ ᱯᱚᱭᱥᱟ ᱵᱟᱝ, ᱳᱠᱮ᱾ ᱵᱟᱝ ᱫᱚ ᱰᱟᱺᱜᱩᱣᱟᱹ ᱠᱩᱲᱤ ᱠᱚ ᱠᱚᱢᱮᱱ, ᱵᱟᱝ ᱫᱚ ᱪᱷᱟᱹᱰᱣᱤ ᱠᱩᱲᱤ ᱠᱚ ᱰᱷᱮᱨᱮᱱ, ᱰᱟᱺᱜᱩᱣᱟᱹ ᱠᱚᱲᱟ ᱪᱷᱟᱹᱰᱣᱤ ᱠᱩᱲᱤ ᱨᱮ ᱫᱤᱱ ᱠᱚ ᱡᱷᱟᱹᱞᱤ ᱠᱟ᱾